ᱯᱩᱭᱞᱩ ᱨᱮ ᱥᱟᱱᱟᱢ ᱜᱟᱛᱮ ᱠᱚᱜᱮ ᱡᱚᱦᱟᱨ᱾ ᱤᱧ ᱥᱩᱱᱤᱞ ᱟᱨ ᱥᱩᱱᱤᱞ ᱢᱩᱨᱢᱩ ᱤᱭᱩᱴᱩᱵᱽ ᱪᱮᱱᱮᱞ ᱨᱮ ᱟᱯᱮ ᱡᱷᱚᱛᱚ ᱠᱚᱜᱮ ᱳᱭᱮᱞᱠᱟᱢ᱾ ᱵᱚᱭᱦᱟ, ᱛᱮᱦᱮᱧ ᱦᱚᱸ ᱟᱯᱮ ᱠᱚ ᱞᱟᱹᱜᱤᱫ ᱟᱨ ᱢᱤᱫᱴᱟᱝ ᱱᱟᱣᱟᱱᱟᱜ ᱤᱱᱯᱷᱚᱨᱢᱮᱴᱤᱵᱷ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱟᱥᱟᱭᱮᱫᱟᱹᱧ ᱟᱯᱮ ᱵᱩᱡᱷᱟᱹᱣ ᱫᱟᱲᱮᱭᱟᱜᱼᱟ ᱯᱮ᱾ ᱱᱚᱣᱟ ᱵᱷᱤᱰᱤᱭᱳ ᱨᱮ ᱡᱟᱦᱟᱸ ᱤᱱᱯᱷᱚᱨᱢᱮᱥᱚᱱ ᱜᱤᱧ ᱥᱮᱭᱟᱨ ᱟᱠᱟᱫᱟ, ᱚᱱᱟ ᱡᱷᱚᱛᱚ ᱤᱧᱟᱹᱜ ᱱᱤᱡᱚᱥᱥᱚ ᱤᱱᱯᱷᱚᱨᱢᱮᱥᱚᱱ ᱠᱟᱱᱟ᱾ ᱛᱚ ᱡᱟᱦᱟᱸᱭᱟᱜ ᱢᱚᱱᱮ ᱟᱹᱲᱤᱥ ᱞᱟᱹᱜᱤᱫ ᱥᱮ ᱡᱟᱦᱟᱸᱭ ᱨᱟᱹᱜᱤ ᱞᱟᱹᱜᱤᱫ ᱚᱱᱟ ᱵᱷᱤᱰᱤᱭᱳ ᱴᱟᱜ ᱫᱚ ᱵᱟᱝᱜᱤᱧ ᱵᱮᱱᱟᱣ ᱮᱫᱟ᱾ ᱛᱚ ᱱᱚᱣᱟ ᱤᱱᱯᱷᱚᱨᱢᱮᱥᱚᱱ ᱨᱮ, ᱱᱚᱣᱟ ᱵᱷᱤᱰᱤᱭᱳ ᱨᱮ ᱡᱟᱦᱟᱸ ᱤᱱᱯᱷᱚᱨᱢᱮᱥᱚᱱ ᱠᱚᱜᱮᱧ ᱢᱮᱱ ᱟᱠᱟᱫᱟ, ᱟᱥᱟᱭᱮᱫᱟᱹᱧ ᱟᱯᱮ ᱵᱩᱡᱷᱟᱹᱣ ᱫᱟᱲᱮᱭᱟᱜᱼᱟ ᱯᱮ ᱡᱩᱫᱤ ᱯᱩᱭᱞᱩ ᱠᱷᱚᱱ ᱢᱩᱪᱟᱹᱫ ᱫᱷᱟᱹᱵᱤᱡ ᱣᱟᱪ ᱟᱯᱮ᱾ ᱛᱚ ᱵᱚᱭᱦᱟ, ᱛᱮᱦᱮᱧ ᱟᱵᱚ ᱴᱷᱮᱱ ᱟᱹᱰᱤ ᱤᱢᱯᱚᱨᱴᱮᱱᱴ ᱫᱤᱱ ᱠᱟᱱᱟ, ᱠᱟᱨᱚᱱ ᱛᱮᱦᱮᱧ ᱥᱮᱴᱟᱨᱰᱮ ᱠᱟᱱᱟ᱾ ᱟᱨ ᱛᱮᱦᱮᱧ ᱞᱮᱠᱟᱱ ᱫᱤᱱ ᱨᱮᱜᱮ ᱟᱵᱚᱣᱟᱜ ᱡᱩᱫᱤ ᱳᱭᱮᱥᱴ ᱵᱮᱝᱜᱚᱞ ᱧᱮᱞᱟᱢ, ᱟᱵᱚᱣᱟᱜ ᱤᱱᱰᱤᱭᱟ ᱨᱮᱱᱟᱜ ᱟᱹᱰᱤᱜᱟᱱ ᱥᱴᱮᱴ ᱨᱮᱜᱮ ᱢᱮᱱᱟᱜᱼᱟ᱾ ᱡᱩᱫᱤ ᱟᱹᱰᱤᱜᱟᱱ ᱥᱴᱮᱴ ᱨᱮᱱᱟᱜ ᱱᱤᱭᱩᱡᱽ ᱠᱚᱢ ᱧᱮᱞᱟ, ᱛᱚ ᱱᱚᱰᱮ ᱢᱤᱫᱴᱤᱝ ᱡᱤᱱᱤᱥ ᱜᱮ ᱧᱮᱞ ᱧᱟᱢᱟᱵᱚ, ᱛᱮᱦᱮᱧ ᱠᱟᱨᱛᱤᱠ ᱯᱩᱡᱟᱹ ᱠᱟᱱᱟ᱾ ᱟᱨ ᱛᱮᱦᱮᱧ ᱠᱟᱨᱛᱤᱠ ᱯᱩᱡᱟᱹ ᱨᱮ ᱟᱵᱚ ᱥᱟᱱᱛᱟᱲ ᱦᱚᱯᱚᱱ ᱠᱚᱦᱚᱸ ᱟᱠᱚᱣᱟᱜ ᱥᱚᱢᱟᱡᱽ ᱨᱮᱱᱟᱜ ᱡᱟᱦᱟᱸ ᱟᱹᱨᱤᱪᱟᱹᱞᱤ ᱠᱟᱹᱢᱤ, ᱟᱠᱚᱣᱟᱜ ᱡᱟᱦᱟᱸ ᱜᱮ ᱠᱟᱹᱢᱤ ᱢᱮᱱᱟᱜ ᱛᱟᱠᱚᱣᱟ, ᱚᱱᱟ ᱠᱟᱹᱢᱤ ᱟᱠᱚ ᱦᱤᱲᱤᱧᱮᱫᱼᱟ ᱠᱚ᱾ ᱦᱤᱲᱤᱧ ᱠᱟᱛᱮᱫ ᱟᱠᱚ ᱮᱴᱟᱜ, ᱡᱮᱨᱚᱠᱚᱢ ᱠᱟᱨᱛᱤᱠ ᱯᱩᱡᱟᱹ, ᱢᱟᱱᱮ ᱮᱴᱟᱜ ᱡᱟᱹᱛᱤ ᱠᱚᱣᱟᱜ ᱯᱩᱡᱟᱹ ᱥᱮᱫ ᱦᱟᱱᱛᱮ ᱟᱹᱭᱩᱨ ᱪᱟᱞᱟᱜ ᱠᱟᱱᱟ ᱠᱚ᱾ ᱛᱚ ᱱᱩᱠᱩ ᱪᱤᱠᱟᱹᱛᱮ ᱟᱹᱜᱩ ᱠᱚᱣᱟ ᱵᱚ, ᱚᱱᱟᱜᱮ ᱛᱮᱦᱮᱧᱟᱜ ᱱᱤᱭᱟᱹ ᱵᱷᱤᱰᱤᱭᱳ ᱨᱮ ᱵᱟᱰᱟᱭᱟᱵᱚ᱾ ᱛᱚ ᱱᱤᱛᱚᱜ ᱢᱤᱫᱴᱤᱝ ᱪᱤᱛᱟᱹᱨ ᱤᱧ ᱫᱮᱠᱷᱟᱣ ᱟᱯᱮ ᱠᱟᱹᱱᱟᱹᱧ, ᱧᱮᱞ ᱯᱮ ᱜᱟᱭᱤᱥ, ᱢᱤᱫᱴᱤᱝ ᱪᱤᱛᱟᱹᱨ ᱧᱮᱞ ᱯᱮ᱾ ᱱᱚᱰᱮ ᱞᱟᱹᱭ ᱫᱟᱠᱚ, ᱛᱚ ᱱᱚᱰᱮ ᱢᱤᱫᱴᱤᱝ ᱪᱤᱛᱟᱹᱨ ᱧᱮᱞ ᱧᱟᱢᱮᱫᱼᱟ ᱯᱮ᱾ ᱛᱚ ᱚᱱᱟ ᱩᱱᱤ ᱫᱚ ᱦᱩᱭᱩᱜ ᱠᱟᱱᱟ ᱠᱟᱨᱛᱤᱠ ᱵᱚᱸᱜᱟ ᱠᱟᱱᱟᱭ᱾ ᱛᱚ ᱩᱱᱤ ᱠᱟᱨᱛᱤᱠ ᱵᱚᱸᱜᱟ, ᱛᱚ ᱩᱱᱤ ᱠᱟᱨᱛᱤᱠ ᱵᱚᱸᱜᱟ ᱫᱚ ᱚᱠᱚᱭᱤᱡ ᱠᱟᱱᱟᱭ? ᱪᱮᱫᱟᱜ ᱱᱤᱛᱚᱜ ᱟᱵᱚᱣᱟᱜ ᱥᱚᱢᱟᱡᱽ ᱨᱮ ᱧᱮᱞ ᱧᱟᱢᱮᱫᱼᱟ ᱵᱚ ᱡᱮ ᱠᱟᱨᱛᱤᱠ ᱵᱚᱸᱜᱟ ᱟᱵᱚᱣᱟᱜ ᱥᱚᱢᱟᱡᱽ ᱨᱮᱦᱚᱸ ᱯᱟᱞᱟᱣ ᱫᱟᱠᱚ ᱥᱮ ᱢᱟᱱᱟᱣ ᱫᱟᱠᱚ? ᱵᱟᱹᱭ ᱵᱟᱹᱭ ᱛᱮ ᱟᱵᱚᱣᱟᱜ ᱥᱚᱢᱟᱡᱽ ᱠᱚ ᱟᱫ ᱪᱟᱵᱟᱭ ᱫᱟᱠᱚ᱾ ᱟᱵᱚᱣᱟᱜ ᱥᱚᱢᱟᱡᱽ ᱨᱮ ᱩᱱᱤ ᱵᱚᱸᱜᱟ ᱠᱤ ᱯᱩᱭᱞᱩ ᱠᱷᱚᱱ ᱦᱚᱸ ᱢᱟᱱᱟᱣ ᱟᱹᱜᱩ ᱞᱮᱫᱮ ᱛᱟᱦᱮᱸᱫ ᱵᱚ, ᱥᱮ ᱨᱤᱥᱮᱱᱴᱞᱤ ᱢᱟᱹᱱᱢᱤ ᱠᱚ ᱢᱟᱱᱟᱣ ᱟᱹᱜᱩᱭ ᱠᱟᱱᱟ ᱠᱚ? ᱚᱱᱟᱜᱮ ᱛᱮᱦᱮᱧᱟᱜ ᱱᱤᱭᱟᱹ ᱵᱷᱤᱰᱤᱭᱳ ᱨᱮ ᱵᱟᱲᱟᱭᱟᱵᱚ ᱥᱟᱱᱟᱢᱟᱜ᱾ ᱛᱚ ᱵᱚᱭᱦᱟ ᱧᱮᱞ ᱯᱮ, ᱱᱤᱛᱚᱜ ᱢᱤᱫᱴᱤᱝ ᱵᱷᱤᱰᱤᱭᱳ ᱥᱠᱨᱤᱱ ᱨᱮᱧ ᱪᱟᱹᱞᱩᱭᱮᱫᱟ᱾ ᱚᱱᱟ 6 ᱢᱤᱱᱤᱴ ᱨᱮᱱᱟᱜ ᱡᱟᱥᱴ ᱵᱷᱤᱰᱤᱭᱳ ᱠᱟᱱᱟ, ᱡᱟᱥᱴ ᱚᱸᱰᱮ ᱵᱟᱝ ᱪᱟᱹᱞᱩᱭᱮᱫᱟᱹᱧ᱾ ᱚᱸᱰᱮ ᱟᱯᱮ ᱧᱮᱞ ᱯᱮ, ᱚᱱᱟ ᱵᱷᱤᱰᱤᱭᱳ ᱠᱞᱤᱯ ᱨᱮ ᱥᱟᱱᱛᱟᱲ ᱠᱚ ᱛᱩᱢᱫᱟᱜ ᱴᱟᱢᱟᱠ ᱟᱛᱮ ᱨᱟᱹᱥᱠᱟᱹᱭ ᱫᱟᱠᱚ, ᱴᱷᱤᱠ ᱜᱮᱭᱟ, ᱨᱟᱹᱥᱠᱟᱹᱭ ᱫᱟᱠᱚ᱾ ᱟᱨ ᱱᱚᱰᱮ ᱠᱟᱨᱛᱤᱠ ᱯᱩᱡᱟᱹ ᱦᱚᱸ ᱦᱩᱭᱩᱜ ᱠᱟᱱᱟ, ᱵᱷᱤᱰᱤᱭᱳ ᱨᱮᱜᱮ ᱢᱮᱱᱟᱜᱼᱟ, ᱴᱷᱤᱠ ᱟᱪᱷᱮ᱾ ᱚᱸᱰᱮ ᱥᱟᱱᱟᱢ ᱚᱱᱟ ᱵᱷᱤᱰᱤᱭᱳ ᱟᱯᱮ ᱧᱮᱞ ᱠᱟᱛᱮ ᱵᱩᱡᱷᱟᱹᱣ ᱫᱟᱲᱮᱭᱟᱜᱼᱟ ᱯᱮ᱾ ᱛᱚ ᱱᱚᱰᱮ ᱟᱵᱚ ᱥᱟᱱᱛᱟᱲ ᱠᱚ ᱚᱱᱠᱟ ᱢᱚᱡᱽ ᱛᱮ ᱨᱟᱹᱥᱠᱟᱹᱭ ᱫᱟᱠᱚ, ᱯᱟᱞᱟᱣ ᱫᱟᱠᱚ ᱟᱵᱚ ᱟᱠᱚ ᱥᱚᱢᱟᱡᱽ ᱨᱮ ᱟᱹᱜᱩ ᱠᱟᱛᱮᱫ, ᱚᱱᱟ ᱪᱮᱫᱟᱜ ᱠᱚ ᱯᱟᱞᱟᱣ ᱫᱟ, ᱚᱱᱟᱜᱮ ᱛᱮᱦᱮᱧ ᱱᱤᱭᱟᱹ ᱵᱷᱤᱰᱤᱭᱳ ᱨᱮ ᱵᱟᱰᱟᱭᱟᱵᱚ ᱜᱟᱭᱤᱥ, ᱴᱷᱤᱠ ᱜᱮᱭᱟ᱾ ᱟᱨ ᱢᱤᱫᱴᱤᱝ ᱚᱱᱮ ᱚᱱᱟ ᱵᱷᱤᱰᱤᱭᱳᱴᱟ ᱧᱮᱞ ᱯᱮ, ᱚᱱᱮ ᱚᱱᱟ ᱵᱷᱤᱰᱤᱭᱳᱴᱟ ᱨᱮ ᱤᱧ ᱵᱟᱝ ᱤᱧ ᱪᱟᱹᱞᱩᱭᱮᱫᱟ, ᱡᱟᱥᱴ ᱤᱧ ᱯᱚᱡᱽ ᱠᱟᱛᱮ ᱤᱧ ᱫᱮᱠᱷᱟᱣ ᱟᱯᱮ ᱠᱟᱱᱟ᱾ ᱧᱮᱞ ᱯᱮ, ᱥᱟᱱᱛᱟᱲ ᱥᱚᱢᱟᱡᱽ ᱨᱮ ᱡᱟ ᱵᱚᱸᱜᱟ ᱚᱱᱮ ᱯᱩᱡᱟᱹ ᱟᱠᱚ ᱠᱟᱱᱟ ᱠᱚ, ᱚᱱᱮ ᱧᱮᱞ ᱧᱟᱢᱮᱫ ᱯᱮ᱾ ᱛᱚ ᱚᱱᱮ ᱚᱱᱠᱟ ᱦᱩᱭᱩᱜ ᱠᱟᱱᱟ, ᱚᱱᱠᱟ ᱜᱮ ᱦᱩᱭᱩᱜ ᱠᱟᱱᱟ ᱟᱵᱚᱣᱟᱜ ᱚᱱᱟ ᱯᱩᱨᱟᱹ ᱫᱩᱱᱤᱭᱟᱹ ᱨᱮ᱾ ᱛᱚ ᱚᱱᱟ ᱪᱮᱫ ᱠᱚ ᱠᱷᱟᱹᱛᱤᱨ ᱛᱮ ᱟᱵᱚᱨᱤᱱ ᱵᱚᱭᱦᱟ ᱠᱚ ᱪᱤᱠᱟᱹᱛᱮ ᱟᱠᱚᱣᱟᱜ ᱥᱚᱢᱟᱡᱽ ᱨᱮᱱᱟᱜ, ᱱᱤᱡᱮᱨᱟᱜ ᱥᱚᱢᱟᱡᱽ ᱦᱤᱲᱤᱧ ᱠᱟᱛᱮᱫ ᱮᱴᱟᱜ ᱡᱟᱹᱛᱤ ᱠᱚᱣᱟᱜ ᱥᱚᱢᱟᱡᱽ ᱥᱮᱫ ᱟᱹᱭᱩᱨ ᱪᱟᱞᱟᱜ ᱠᱟᱱᱟ ᱠᱚ, ᱚᱱᱟᱜᱮ ᱛᱮᱦᱮᱧᱟᱜ ᱱᱤᱭᱟᱹ ᱵᱷᱤᱰᱤᱭᱳ ᱨᱮ ᱵᱟᱰᱟᱭᱟᱵᱚ᱾ ᱠᱟᱨᱛᱤᱠ ᱯᱩᱡᱟᱹ ᱫᱚ ᱚᱠᱚᱭᱟᱜ ᱠᱟᱱᱟ? ᱛᱚ ᱧᱮᱞ ᱯᱮ, ᱵᱷᱟᱨᱚᱛ ᱨᱮ ᱚᱱᱟ ᱵᱤᱥᱮᱥ ᱠᱟᱛᱮᱫ ᱯᱟᱞᱟᱣ ᱜᱮᱭᱟ ᱠᱚ᱾ ᱛᱚ ᱡᱩᱫᱤ ᱧᱮᱞᱟᱢ, ᱱᱤᱛᱚᱜ ᱱᱚᱰᱮ ᱢᱤᱫᱴᱤᱝ ᱵᱟᱝᱞᱟ ᱛᱮ ᱚᱞ ᱢᱮᱱᱟᱜᱼᱟ, ᱠᱟᱨᱛᱤᱠ ᱯᱩᱡᱟᱹ 2024 ᱫᱤᱱ ᱠᱷᱚᱱ ᱚᱞ ᱢᱮᱱᱟᱜᱼᱟ᱾ ᱛᱚ ᱱᱚᱰᱮ ᱚᱞ ᱢᱮᱱᱟᱜᱼᱟ ᱡᱮ ভারতে তিনি এক প্রাচীন দেবতা রূপে পূজিত হন, ᱢᱟᱱᱮ ᱵᱷᱟᱨᱚᱛ ᱨᱤᱱᱤᱡ ᱢᱤᱫᱴᱤᱝ ᱫᱮᱵᱚᱛᱟ ᱠᱟᱱᱟᱭ, ᱱᱚᱰᱮ ᱵᱚᱸᱜᱟᱭ ᱜᱮᱭᱟ ᱠᱚ, ᱴᱷᱤᱠ ᱜᱮᱭᱟ᱾ ᱦᱚᱲᱟᱜ ᱢᱟᱱᱮ ᱵᱤᱥᱥᱟᱥ ᱠᱚᱨᱮᱱ, ᱢᱟᱱᱮ ᱵᱤᱥᱥᱟᱥ ᱢᱮᱱᱟᱜ ᱛᱟᱠᱚᱣᱟ ᱡᱮ দেব সেনাপতি কার্তিকের আরাধনায় পুত্র সন্তান লাভ হয়, ᱢᱟᱱᱮ ᱩᱱᱤ ᱵᱚᱸᱜᱟ ᱞᱮᱠᱷᱟᱱᱮ ᱡᱮ ᱟᱢ ᱠᱚᱲᱟ ᱜᱤᱫᱽᱨᱟᱹ ᱦᱩᱭᱩᱜ ᱟᱠᱚ, ᱚᱱᱮ ᱚᱱᱠᱟ᱾ ᱢᱟᱱᱮ ᱵᱤᱥᱮᱥ ᱠᱟᱛᱮ ᱡᱟᱦᱟᱸᱭ ᱱᱚᱵᱚ ᱫᱚᱢᱯᱚᱛᱛᱤ, ᱡᱟᱦᱟᱸᱭ ᱱᱤᱭᱩ ᱜᱮ ᱢᱮᱨᱮᱡᱽ ᱠᱟᱫᱟᱭ, ᱩᱱᱤ ᱡᱩᱫᱤ ᱢᱟᱱᱟᱣ ᱵᱟᱛᱟᱣᱮᱭᱟᱭ, ᱛᱟᱦᱚᱞᱮ ᱯᱩᱛᱨᱚ ᱥᱚᱱᱛᱟᱱ ᱦᱩᱭᱩᱜᱼᱟᱭ, ᱢᱟᱱᱮ ᱠᱚᱲᱟ ᱦᱚᱯᱚᱱ ᱦᱩᱭᱩᱜᱼᱟᱭ, ᱚᱱᱮ ᱚᱱᱠᱟ ᱞᱟᱹᱭ ᱢᱮᱱᱟᱜᱼᱟ᱾ ᱟᱨ ᱱᱚᱰᱮ ᱢᱮᱱᱟᱜᱼᱟ, সেই জন্য বিয়ে হয়েছে কিন্তু এখনও সন্তান আসেনি, এমন দম্পতির বাড়ির সামনে কার্তিক ঠাকুরের মূর্তি ফেলা হয়। ᱢᱟᱱᱮ ᱮᱢᱚᱱ ᱦᱚᱲ ᱦᱮᱱᱟᱜ ᱠᱚᱣᱟ, ᱢᱟᱱᱮ ᱮᱢᱚᱱ ᱱᱟᱣᱟ ᱜᱮ ᱡᱟᱦᱟᱸᱭ ᱵᱟᱯᱞᱟ ᱟᱠᱟᱱᱟ ᱠᱤᱱ, ᱠᱩᱲᱤ ᱦᱚᱯᱚᱱ ᱟᱨ ᱠᱚᱲᱟ ᱦᱚᱯᱚᱱ, ᱱᱚᱵᱚ ᱫᱚᱢᱯᱚᱛᱛᱤ, ᱱᱟᱣᱟ ᱠᱟᱯᱚᱞ, ᱛᱚ ᱱᱩᱠᱤᱱ ᱨᱤᱱ ᱥᱟᱵ ᱢᱮ ᱜᱤᱫᱽᱨᱟᱹ ᱠᱚ ᱵᱟᱝ ᱠᱚ ᱦᱩᱭ ᱠᱟᱱᱟ, ᱛᱚ ᱱᱩᱠᱩ ᱚᱲᱟᱜ ᱥᱩᱨ ᱨᱮ ᱠᱟᱨᱛᱤᱠ ᱵᱚᱸᱜᱟ ᱮᱢ ᱦᱚᱴᱚ ᱠᱟᱠᱚᱣᱟ ᱠᱚ, ᱚᱱᱮ ᱚᱱᱠᱟᱱ ᱞᱟᱹᱭ ᱠᱟᱫᱟ ᱠᱚ᱾ ᱛᱚ ᱮᱵᱟᱨ ᱱᱚᱰᱮ ᱚᱞ ᱢᱮᱱᱟᱜᱼᱟ, ᱟᱨᱚ ᱧᱮᱞ ᱯᱮ, তবে কার্তিকের আরাধনায় শুধু যে পুত্র লাভ হয় তা নয়, এই পূজা করলে ধন এবং সংসারে শ্রীবৃদ্ধি হয়। ᱢᱟᱱᱮ ᱱᱚᱰᱮ ᱱᱚᱣᱟ ᱦᱚᱸ ᱞᱟᱹᱭ ᱠᱟᱫᱟ ᱠᱚ ᱡᱮ ᱩᱱᱤ ᱢᱟᱱᱟᱣ ᱞᱮᱠᱷᱟᱱᱮ ᱡᱮ ᱱᱚᱰᱮ ᱟᱢᱤᱡ ᱥᱩᱫᱷᱩ ᱜᱤᱫᱽᱨᱟᱹ ᱜᱮ ᱦᱩᱭᱩᱜᱼᱟ ᱚᱱᱠᱟ ᱫᱚ ᱵᱟᱝᱟ, ᱟᱢᱟᱜ ᱫᱷᱚᱱᱚ ᱥᱚᱢᱯᱚᱛᱛᱤ ᱟᱨ ᱥᱚᱝᱥᱟᱨ ᱨᱮᱱᱟᱜ ᱥᱩᱠ ᱵᱷᱳᱜᱽ ᱚᱱᱟ ᱠᱚᱦᱚᱸ ᱵᱟᱝᱟ ᱵᱷᱟᱜᱮ ᱦᱩᱭᱩᱜᱼᱟ, ᱥᱨᱤᱵᱨᱤᱫᱽᱫᱷᱤᱜᱼᱟ, ᱢᱟᱱᱮ ᱵᱟᱲᱦᱟᱜ ᱛᱟᱢᱟ, ᱚᱱᱠᱟ ᱵᱟᱝᱢᱟ ᱱᱚᱰᱮ ᱢᱮᱱᱮᱫᱼᱟ ᱠᱚ᱾ ᱮᱭᱵᱟᱨᱮ ᱧᱮᱞ ᱯᱮ, ᱱᱚᱣᱟ ᱯᱩᱡᱟᱹ ᱟᱵᱚᱣᱟᱜ ᱱᱤᱛᱚᱜ ᱥᱚᱢᱟᱡᱽ ᱨᱮᱦᱚᱸ ᱟᱹᱰᱤ ᱡᱟᱹᱥᱛᱤ ᱜᱮ ᱦᱮᱡ ᱟᱠᱟᱱᱟ᱾ ᱮᱵᱟᱨ ᱚᱱᱟ ᱠᱟᱨᱛᱤᱠ ᱯᱩᱡᱟᱹ ᱜᱮ ᱵᱤᱵᱷᱤᱱᱱᱚ ᱡᱟᱭᱜᱟ ᱨᱮ ᱵᱤᱵᱷᱤᱱᱱᱚ ᱨᱚᱠᱚᱢ ᱵᱷᱟᱵᱽᱛᱮ ᱢᱟᱱᱟᱣ ᱟᱠᱚ᱾ ᱡᱮᱨᱚᱠᱚᱢ ᱱᱚᱰᱮ ᱢᱤᱫᱴᱤᱝ ᱢᱮᱱᱟᱜᱼᱟ, ᱧᱮᱞ ᱯᱮ, ᱟᱡᱽ ᱛᱟᱠ ᱱᱤᱭᱩᱡᱽ ᱠᱷᱚᱱᱟᱜ ᱤᱧ ᱦᱟᱛᱟᱣ ᱟᱠᱟᱫᱟ᱾ ᱛᱚ ᱱᱚᱰᱮ ᱚᱱᱟᱜᱮ ᱢᱮᱱ ᱟᱠᱟᱫᱟᱭ ᱡᱮ ᱩᱱᱤ ᱠᱟᱨᱛᱤᱠ ᱵᱚᱸᱜᱟ প্রাচীন কাল থেকে ভারতীয় উপমহাদেশে একটি গুরুত্বপূর্ণ দেবতা। ᱢᱟᱱᱮ ᱚᱠᱚᱭ? ᱠᱟᱨᱛᱤᱠ ᱵᱚᱸᱜᱟ᱾ ᱢᱟᱱᱮ ᱟᱹᱰᱤ ᱢᱟᱲᱟᱝ, ᱟᱹᱰᱤ ᱥᱮᱫᱟᱭ ᱠᱷᱚᱱᱟᱜ ᱛᱚ ᱠᱟᱨᱛᱤᱠ ᱫᱚ ᱢᱟᱱᱮ ᱤᱢᱯᱚᱨᱴᱮᱱᱴ ᱢᱤᱫᱴᱤᱝ ᱜᱚᱰ ᱠᱟᱱᱟᱭ, ᱞᱟᱹᱭ ᱫᱟᱲᱮᱭᱟᱜᱼᱟ ᱯᱮ, ᱴᱷᱤᱠ ᱟᱪᱷᱮ᱾ উত্তর ভারতে মহাসেন কুমার হিসেবে উপাসনা করা হয়। ᱢᱟᱱᱮ ᱵᱤᱵᱷᱤᱱᱱᱚ ᱥᱴᱮᱴ ᱨᱮ ᱡᱮᱨᱚᱠᱚᱢ ᱵᱤᱵᱷᱤᱱᱱᱚ ᱵᱤᱵᱷᱤᱱᱱᱚ ᱧᱩᱛᱩᱢ ᱛᱮ ᱪᱤᱱᱦᱟᱹᱯᱮᱭᱟ ᱠᱚ᱾ তো মানে প্রধানত তামিলনাড়ু রাজ্য রে এবং দক্ষিণ ভারতের অন্যান্য অংশ শ্রীলঙ্কা, সিঙ্গাপুর, মালয়েশিয়া, মরিশাসে মুরুগান হিসেবে পুজো করা হয়। ᱢᱟᱱᱮ ᱵᱩᱡᱷᱟᱹᱣ ᱫᱟᱲᱮᱭᱟᱜ ᱠᱟᱱᱟ ᱯᱮ? ᱛᱚ ᱚᱱᱮ ᱚᱱᱠᱟ ᱧᱩᱛᱩᱢ ᱛᱮ ᱩᱱᱤ ᱠᱚ ᱯᱩᱡᱟᱹ ᱟᱭᱟ ᱠᱚ᱾ ᱟᱵᱚ ᱱᱚᱣᱟ ᱵᱷᱤᱰᱤᱭᱳ ᱨᱮ ᱥᱟᱱᱟᱢᱟᱜ ᱜᱮ ᱵᱟᱰᱟᱭ ᱠᱮᱫᱟ ᱵᱚ, ᱚᱠᱚᱭᱟᱜ ᱚᱱᱟ ᱫᱚ ᱵᱚᱸᱜᱟ ᱠᱟᱱᱟ᱾ ᱛᱚ ᱱᱤᱛᱚᱜ ᱡᱩᱫᱤ ᱧᱮᱞᱟᱵᱚ, ᱟᱵᱚ ᱥᱟᱱᱛᱟᱲ ᱥᱚᱢᱟᱡᱽ ᱨᱮᱦᱚᱸ ᱠᱟᱨᱛᱤᱠ ᱯᱩᱡᱟᱹ ᱦᱩᱭᱩᱜ ᱠᱟᱱᱟ ᱥᱮ ᱧᱮᱞ ᱧᱟᱢᱮᱫ ᱜᱮᱭᱟ ᱵᱚ᱾ ᱢᱤᱫᱴᱮᱱ ᱪᱤᱛᱟᱹᱨᱤᱧ ᱫᱮᱠᱷᱟᱣ ᱟᱯᱮ ᱫᱚ, ᱵᱩᱡᱷᱟᱹᱣ ᱫᱟᱲᱮᱭᱟᱜ ᱠᱟᱱᱟ ᱯᱮ᱾ ᱛᱚ ᱚᱱᱟ ᱠᱚᱫᱚ ᱪᱤᱠᱟᱹᱛᱮ ᱦᱮᱡ ᱮᱱᱟ ᱟᱵᱚᱣᱟᱜ ᱥᱚᱢᱟᱡᱽ ᱨᱮ? ᱤᱧᱟᱹᱜ ᱱᱚᱣᱟ ᱠᱩᱠᱞᱤ ᱛᱟᱦᱮᱱᱟ, ᱥᱟᱱᱟᱢ ᱦᱚᱲ ᱴᱷᱮᱱ ᱜᱮ ᱠᱩᱠᱞᱤ ᱛᱟᱦᱮᱱᱟ᱾ ᱛᱚ ᱠᱟᱨᱛᱤᱠ ᱯᱩᱡᱟᱹ ᱟᱵᱚᱣᱟᱜ ᱥᱚᱢᱟᱡᱽ ᱨᱮ ᱪᱤᱠᱟᱹᱛᱮ ᱦᱮᱡ ᱮᱱᱟ? ᱠᱟᱨᱛᱤᱠ ᱯᱩᱡᱟᱹ ᱟᱵᱚᱣᱟᱜ ᱥᱚᱢᱟᱡᱽ ᱨᱮ ᱪᱤᱠᱟᱹ ᱞᱮᱠᱟᱛᱮ ᱦᱮᱡ ᱮᱱᱟ ᱟᱨ ᱪᱤᱠᱟᱹ ᱞᱮᱠᱟᱛᱮ ᱱᱤᱛᱚᱜ ᱢᱟᱹᱱᱢᱤ ᱠᱚ ᱱᱤᱛᱚᱜ ᱱᱚᱣᱟ ᱠᱚ ᱢᱟᱱᱟᱣ ᱵᱟᱛᱟᱣ ᱫᱟᱠᱚ? ᱪᱤᱠᱟᱹ ᱞᱮᱠᱟᱛᱮ ᱱᱚᱰᱮ ᱥᱟᱱᱟᱢ ᱢᱟᱹᱱᱢᱤ ᱜᱮ ᱟᱠᱚᱣᱟᱜ ᱥᱚᱢᱟᱡᱽ ᱨᱮᱱᱟᱜ ᱡᱟᱦᱟᱸ ᱠᱟᱹᱢᱤ ᱦᱚᱨᱟ ᱠᱚ, ᱚᱱᱟ ᱠᱟᱹᱢᱤ ᱦᱚᱨᱟ ᱵᱟᱹᱭ ᱵᱟᱹᱭ ᱛᱮ ᱱᱤᱛᱚᱜ ᱟᱫ ᱪᱟᱵᱟ ᱠᱟᱛᱮᱫ ᱮᱴᱟᱜ ᱪᱷᱟᱹᱛᱤᱠ ᱠᱚᱣᱟᱜ ᱥᱮ ᱮᱴᱟᱜ ᱡᱟᱹᱛᱤ ᱠᱚᱣᱟᱜ ᱥᱚᱢᱟᱡᱽ ᱥᱮᱫ ᱥᱮᱱᱚᱜ ᱠᱟᱱᱟ ᱠᱚ ᱵᱟᱹᱭ ᱵᱟᱹᱭ ᱛᱮ? ᱪᱤᱠᱟᱹᱛᱮ? ᱚᱱᱟ ᱟᱵᱚ ᱚᱠᱚᱭ ᱴᱷᱮᱱ ᱠᱷᱚᱱ ᱚᱱᱟ ᱠᱩᱠᱞᱤ ᱨᱮᱱᱟᱜ ᱛᱮᱞᱟ ᱵᱚ ᱧᱟᱢᱟ? ᱛᱚ ᱚᱱᱠᱟᱱ ᱟᱹᱰᱤ ᱟᱭᱢᱟ ᱠᱟᱛᱷᱟ ᱠᱚ ᱱᱤᱛᱚᱜ ᱨᱟᱠᱟᱵᱚᱜ ᱠᱟᱱᱟ᱾ ᱱᱤᱛᱚᱜ ᱡᱟᱦᱟᱸᱭ ᱜᱮ ᱱᱚᱰᱮ ᱠᱟᱨᱛᱤᱠ ᱵᱚᱸᱜᱟ ᱯᱟᱞᱟᱣ ᱮᱫᱟᱭ ᱥᱮ ᱠᱟᱨᱛᱤᱠ ᱵᱚᱸᱜᱟ ᱢᱟᱱᱟᱣ ᱮᱫᱟᱭ, ᱚᱱᱟ ᱟᱭᱟᱜ ᱱᱤᱡᱚᱥᱥᱚ ᱚᱱᱟ ᱫᱚ ᱵᱮᱯᱟᱨ ᱠᱟᱱ ᱛᱟᱭᱟ᱾ ᱛᱚ ᱚᱱᱟ ᱫᱚ ᱟᱭᱟᱜ ᱱᱤᱡᱚᱥᱥᱚ ᱢᱤᱫᱴᱮᱱ ᱠᱟᱱᱟ᱾ ᱠᱟᱨᱚᱱ ᱟᱵᱚ ᱮᱢᱚᱱ ᱢᱤᱫᱴᱮᱱ ᱫᱤᱥᱚᱢ ᱨᱮ ᱦᱮᱱᱟᱜ ᱵᱚᱱᱟ, ᱛᱚ ᱵᱷᱟᱨᱚᱛ ᱞᱮᱠᱟᱱ ᱫᱤᱥᱚᱢ ᱨᱮ ᱢᱮᱱᱟᱜ ᱵᱚᱱᱟ, ᱡᱟᱦᱟᱸ ᱨᱮ ᱥᱚᱝᱵᱤᱫᱷᱟᱱ ᱨᱮ ᱢᱮᱱ ᱟᱠᱟᱫᱟᱭ ᱵᱷᱟᱨᱚᱛ ᱫᱚ ᱫᱷᱚᱨᱢᱚ ᱱᱤᱨᱚᱯᱮᱠᱠᱷᱚ ᱫᱮᱥ ᱠᱟᱱᱟ᱾ ᱱᱚᱰᱮ ᱚᱠᱚᱭ ᱫᱷᱚᱨᱢᱚ ᱦᱚᱸ ᱵᱟᱭ ᱥᱤᱠᱨᱤᱛᱤ ᱮᱢ ᱠᱟᱫᱮᱭᱟ, ᱵᱟᱴ ᱮᱵᱷᱨᱤ ᱫᱷᱚᱨᱢᱚ ᱜᱮ ᱱᱚᱰᱮ ᱢᱟᱱᱟᱣᱟᱭ᱾ ᱛᱚ ᱡᱟᱦᱟᱸᱭ ᱜᱮ ᱡᱟᱦᱟᱸ ᱫᱷᱚᱨᱢᱚ ᱨᱮᱱᱟᱜ ᱜᱮ ᱡᱟᱦᱟᱸᱭ ᱵᱟ ᱡᱟᱦᱟᱸᱭ ᱡᱟᱦᱟᱸᱴᱟᱜ ᱜᱮ ᱢᱟᱱᱟᱣᱟᱭ, ᱵᱚᱸᱜᱟᱭᱟᱭ ᱥᱮ ᱡᱟᱦᱟᱸ ᱪᱤᱠᱟᱹᱭᱟᱭ, ᱩᱱᱤ ᱫᱚ ᱥᱚᱨᱠᱟᱨ ᱠᱷᱚᱱ ᱫᱚ ᱵᱟᱠᱚ ᱵᱤᱨᱳᱫᱷᱮᱭᱟ ᱠᱚ᱾ ᱦᱮᱸ, ᱟᱵᱚ ᱦᱚᱭᱛᱳ ᱥᱚᱢᱟᱡᱽ ᱠᱷᱚᱱ ᱟᱵᱚ ᱩᱱᱤ ᱵᱤᱨᱳᱫᱷ ᱫᱟᱲᱮᱭᱟᱭᱟ ᱵᱚ, ᱵᱟᱴ ᱠᱤᱱᱛᱩ ᱥᱚᱨᱠᱟᱨ ᱫᱚ ᱵᱟᱭ ᱵᱤᱨᱳᱫᱷᱮᱭᱟᱭ, ᱠᱟᱨᱚᱱ ᱟᱡ ᱢᱟᱱᱟᱣ ᱵᱟᱛᱟᱣ ᱫᱟᱲᱮᱭᱟᱜᱼᱟᱭ, ᱟᱡ ᱚᱸᱰᱮ ᱠᱩᱥᱤ ᱵᱩᱡᱷᱟᱹᱣ ᱠᱟᱫᱟᱭ, ᱟᱡ ᱵᱷᱟᱹᱜᱤ ᱵᱩᱡᱷᱟᱹᱣ ᱠᱟᱫᱟᱭ, ᱟᱡ ᱠᱚᱨᱟᱣ ᱫᱟᱲᱮᱭᱟᱜᱼᱟᱭ᱾ ᱛᱚᱵᱮ ᱦᱮᱸ, ᱩᱱᱤ ᱟᱵᱚᱣᱟᱜ ᱱᱤᱛᱚᱜ ᱥᱟᱱᱛᱟᱞ ᱥᱚᱢᱟᱡᱽ ᱨᱮ ᱢᱮᱱᱟᱭᱟ᱾ ᱱᱤᱛᱚᱜ ᱵᱟᱹᱭ ᱵᱟᱹᱭ ᱛᱮ ᱟᱡ ᱟᱭᱟᱜ ᱱᱤᱡᱮᱨᱟᱜ ᱥᱚᱢᱟᱡᱽ ᱟᱫ ᱤᱫᱤᱭᱮᱫᱟᱭ᱾ ᱚᱞ ᱜᱩᱨᱩ ᱜᱚᱢᱠᱮ ᱢᱮᱱ ᱟᱠᱟᱫ ᱫᱚᱭ, ᱡᱟᱦᱟᱸᱭ ᱱᱤᱡᱮᱨᱟᱜ ᱚᱞ ᱟᱫᱟᱭ, ᱨᱚᱲ ᱟᱫᱟᱭ, ᱩᱱᱤ ᱫᱚ ᱵᱟᱭᱨᱮᱭᱮᱱᱟᱭ᱾ ᱟᱵᱚ ᱫᱚ ᱪᱤᱠᱟᱹ, ᱱᱚᱣᱟ ᱜᱮ ᱤᱧᱤᱧ ᱞᱟᱹᱭᱟ ᱡᱮ ᱡᱟᱦᱟᱸᱭ ᱥᱟᱵ ᱢᱮ ᱟᱫ ᱪᱟᱵᱟᱭᱮᱫᱟᱭ ᱟᱭᱟᱜ ᱥᱟᱶᱛᱟ ᱨᱮᱱᱟᱜ, ᱟᱡ ᱚᱠᱚᱭ ᱠᱟᱱᱟᱭ, ᱱᱚᱣᱟ ᱱᱤᱡᱮ ᱜᱮ ᱟᱫ ᱪᱟᱵᱟᱭᱮᱫ ᱫᱚᱭ, ᱟᱡ ᱟᱫ ᱪᱟᱵᱟᱭᱮᱫᱟᱭ᱾ ᱟᱵᱚ ᱩᱱᱤ ᱢᱤᱫᱴᱮᱱ ᱜᱮ ᱨᱤᱠᱩᱭᱮᱥᱴ ᱫᱟᱲᱮᱭᱟᱭᱟ ᱵᱚ ᱡᱮ ᱵᱚᱭᱦᱟ, ᱟᱢ ᱫᱚ ᱚᱱᱟ ᱫᱚ ᱟᱵᱚ ᱥᱟᱱᱛᱟᱲ ᱥᱳᱥᱟᱭᱴᱤ ᱥᱮ ᱥᱟᱱᱛᱟᱲ ᱥᱚᱢᱟᱡᱽ ᱨᱮᱱᱟᱜ ᱚᱱᱟ ᱫᱚ ᱠᱟᱹᱢᱤ ᱠᱚᱫᱚ ᱵᱟᱝ ᱠᱟᱱᱟ ᱵᱚᱭᱦᱟ, ᱚᱱᱟ ᱫᱚ ᱮᱴᱟᱜ ᱡᱟᱹᱛᱤ ᱠᱚᱣᱟᱜ ᱵᱚᱸᱜᱟ ᱵᱩᱨᱩ ᱠᱟᱱᱟ, ᱛᱚ ᱟᱢ ᱪᱮᱫᱟᱜ ᱮᱢ ᱟᱯᱱᱟᱨᱮᱜᱼᱟ? ᱛᱚ ᱩᱱᱤ ᱦᱟᱱᱛᱮ ᱥᱮᱱᱚᱜ ᱠᱟᱱᱟᱭ, ᱟᱹᱭᱩᱨ ᱥᱮᱱᱚᱜ ᱠᱟᱱᱟᱭ, ᱮᱴᱟᱜ ᱠᱚᱣᱟᱜ ᱠᱟᱛᱷᱟ ᱛᱮ ᱦᱟᱱᱛᱮ ᱟᱹᱭᱩᱨ ᱤᱫᱤᱜ ᱠᱟᱱᱟᱭ᱾ ᱛᱚ ᱩᱱᱤ ᱪᱤᱠᱟᱹ ᱞᱮᱠᱟᱛᱮ ᱟᱵᱚᱣᱟᱜ ᱥᱟᱶᱛᱟ ᱨᱮ ᱟᱹᱜᱩᱭᱮᱭᱟᱵᱚ, ᱪᱤᱠᱟᱹ ᱞᱮᱠᱟᱛᱮ ᱱᱚᱣᱟ ᱠᱚ ᱵᱟᱹᱜᱤ ᱦᱚᱪᱚᱭᱮᱭᱟᱵᱚ, ᱥᱮ ᱪᱤᱠᱟᱹ ᱞᱮᱠᱟᱛᱮ ᱠᱚᱨᱟᱣ ᱞᱮᱠᱷᱟᱱᱮ ᱟᱡ ᱦᱚᱸ ᱢᱤᱫᱴᱤᱝ ᱟᱭᱟᱜ ᱢᱚᱱᱮ ᱦᱚᱸ ᱢᱤᱫᱴᱤᱝ ᱵᱷᱟᱹᱜᱤ ᱞᱟᱹᱭᱟᱭ, ᱵᱷᱟᱹᱜᱤ ᱢᱤᱫᱴᱤᱝ ᱰᱤᱥᱤᱥᱮᱱ ᱦᱟᱛᱟᱣ ᱠᱟᱫᱟ ᱠᱚ᱾ ᱚᱱᱮ ᱚᱱᱠᱟᱜᱮ ᱟᱵᱚ ᱢᱤᱫᱴᱤᱝ ᱠᱳᱥᱪᱮᱱ ᱥᱮ ᱠᱩᱠᱞᱤ ᱨᱮᱱᱟᱜ ᱛᱮᱞᱟ ᱵᱚ ᱧᱟᱢ ᱨᱮᱱᱟᱜ ᱠᱳᱥᱤᱥᱟ᱾ ᱛᱚ ᱵᱚᱭᱦᱟ, ᱥᱟᱱᱟᱢ ᱞᱮᱠᱟᱱᱟᱜ ᱜᱮ ᱠᱩᱠᱞᱤ ᱟᱵᱚ ᱴᱷᱮᱱ ᱱᱤᱛᱚᱜ ᱨᱟᱠᱟᱵ ᱠᱟᱱᱟ᱾ ᱪᱮᱫᱟᱜ ᱢᱟᱹᱱᱢᱤ ᱠᱚ ᱟᱠᱚᱣᱟᱜ ᱱᱤᱛᱚᱜ ᱡᱟᱦᱟᱸ ᱥᱚᱢᱟᱡᱽ ᱨᱮ ᱢᱮᱱᱟᱜ ᱠᱚᱣᱟ, ᱱᱚᱣᱟ ᱥᱚᱢᱟᱡᱽ ᱪᱮᱛᱟᱱ ᱨᱮ ᱠᱤ ᱟᱠᱚᱣᱟᱜ ᱵᱤᱥᱥᱟᱹᱥ ᱠᱚ ᱟᱫ ᱪᱟᱵᱟᱜ ᱠᱟᱱ ᱛᱟᱠᱚᱣᱟ? ᱛᱚ ᱟᱹᱰᱤ ᱟᱭᱢᱟ ᱠᱩᱠᱞᱤ ᱜᱮ ᱱᱤᱛᱚᱜ ᱟᱵᱚ ᱴᱷᱮᱱ ᱨᱟᱠᱟᱵ ᱠᱟᱱᱟ᱾ ᱛᱚ ᱵᱚᱭᱦᱟ ᱠᱚ, ᱢᱩᱪᱟᱹᱫ ᱨᱮ ᱢᱤᱫᱴᱤᱝ ᱠᱟᱛᱷᱟ ᱜᱤᱧ ᱢᱮᱱᱟ, ᱫᱷᱚᱨᱢᱚ ᱤᱫᱤ ᱠᱟᱛᱮ ᱫᱚ ᱚᱱᱟ ᱫᱚ ᱡᱮ ᱡᱟᱨᱟᱜ ᱱᱤᱡᱚᱥᱥᱚ ᱢᱤᱫᱴᱤᱝ ᱵᱮᱯᱟᱨ ᱠᱟᱱ ᱛᱟᱠᱚᱣᱟ, ᱥᱮ ᱱᱤᱡᱚᱥᱥᱚ ᱢᱤᱫᱴᱤᱝ ᱟᱠᱚᱣᱟᱜ ᱱᱤᱡᱮ ᱥᱟᱫᱷᱤᱱᱚᱛᱟ ᱢᱮᱱᱟᱜᱼᱟ᱾ ᱚᱠᱚᱭ ᱚᱠᱟᱴᱟᱜ ᱯᱟᱞᱟᱣᱟᱭ, ᱱᱚᱣᱟ ᱫᱚ ᱟᱭᱟᱜ ᱪᱮᱛᱟᱱ ᱨᱮᱜᱮ ᱰᱤᱯᱮᱱᱰᱟᱭ᱾ ᱵᱟᱴ ᱢᱩᱪᱟᱹᱫ ᱨᱮ ᱤᱧᱟᱹᱜ ᱠᱟᱛᱷᱟ ᱜᱤᱧ ᱢᱮᱱᱟ, ᱪᱤᱠᱟᱹ ᱞᱮᱠᱟᱛᱮ ᱟᱵᱚ ᱢᱤᱫ ᱥᱟᱶᱛᱮ ᱡᱩᱢᱤᱫ ᱛᱟᱦᱮᱸ ᱫᱟᱲᱮᱭᱟᱜᱼᱟ ᱵᱚ, ᱪᱤᱠᱟᱹ ᱞᱮᱠᱟᱛᱮ ᱟᱵᱚ ᱢᱤᱫ ᱥᱟᱶᱛᱮ ᱵᱷᱟᱹᱜᱤ ᱛᱟᱦᱮᱸ ᱫᱟᱲᱮᱭᱟᱜᱼᱟ ᱵᱚᱱ, ᱱᱟᱯᱟᱭ ᱛᱟᱦᱮᱸ ᱫᱟᱲᱮᱭᱟᱜᱼᱟ ᱵᱚᱱ, ᱱᱚᱣᱟ ᱜᱮ ᱟᱵᱚ ᱠᱳᱥᱤᱥ ᱟᱵᱚ᱾ ᱟᱨ ᱵᱤᱪᱟᱹᱨ ᱦᱚᱸ ᱡᱩᱫᱤ ᱦᱩᱭᱩᱜ ᱠᱷᱟᱱᱮ, ᱱᱤᱨᱚᱯᱮᱠᱠᱷᱚ ᱡᱮᱱᱚ ᱵᱤᱪᱟᱹᱨ ᱦᱩᱭᱩᱜ ᱢᱟ᱾ ᱦᱟᱹᱱᱤᱭᱟᱜ ᱮᱜᱮᱱᱥᱴ ᱨᱮᱜᱤᱧ ᱵᱤᱪᱟᱹᱨ ᱠᱮᱫᱟ, ᱱᱩᱭᱟᱜ ᱮᱜᱮᱱᱥᱴ ᱨᱮᱫᱚ ᱵᱟᱝ ᱵᱤᱪᱟᱹᱨ ᱦᱩᱭᱩᱜᱼᱟ, ᱱᱚᱝᱠᱟ ᱫᱚ ᱵᱟᱝᱟ᱾ ᱟᱨ ᱡᱟᱦᱟᱸᱭ ᱥᱟᱞᱟᱜ ᱨᱟᱹᱜᱤ ᱟᱹᱲᱤᱥ, ᱫᱟᱝᱜᱟ, ᱛᱟᱯᱟᱢ, ᱢᱟᱨᱯᱤᱴ ᱚᱱᱠᱟ ᱠᱟᱛᱮ ᱫᱚ ᱵᱟᱝᱟ᱾ ᱛᱚ ᱵᱤᱪᱟᱹᱨ ᱠᱷᱟᱱ ᱱᱤᱨᱚᱯᱮᱠᱠᱷᱚ ᱵᱤᱪᱟᱹᱨ ᱢᱟᱢ, ᱥᱟᱱᱛᱤᱯᱩᱨᱱᱚ ᱵᱷᱟᱵᱽᱛᱮ ᱡᱮᱱᱚ ᱵᱤᱪᱟᱹᱨ ᱠᱚ ᱦᱩᱭᱩᱜ ᱢᱟ᱾ ᱛᱟᱦᱚᱞᱮ ᱧᱮᱞᱟᱢ, ᱟᱢ ᱦᱚᱸ ᱡᱟᱦᱟᱸᱭ ᱵᱟᱝ ᱡᱟᱦᱟᱸᱭ ᱟᱢ ᱦᱚᱸ ᱥᱟᱯᱳᱨᱴ ᱟᱢᱟᱭ᱾ ᱟᱢ ᱦᱚᱭᱛᱳ ᱱᱚᱰᱮ ᱨᱟᱹᱜᱤ ᱟᱹᱲᱤ, ᱦᱚᱭᱛᱳ ᱡᱟᱦᱟᱸᱭ ᱱᱤᱛᱚᱜ ᱯᱟᱞᱟᱣ ᱮᱫᱟᱭ, ᱩᱱᱤ ᱦᱚᱭᱛᱳ ᱨᱟᱹᱜᱤ ᱛᱮ ᱢᱮᱱᱟᱭ, "ᱪᱮᱫᱟᱜ ᱮᱢ ᱯᱟᱞᱟᱣ ᱮᱫᱟ? ᱟᱢ ᱜᱚᱡ ᱩᱛᱟᱹᱨ ᱢᱮᱭᱟᱞᱮ ᱥᱮ ᱫᱟᱞ ᱩᱛᱟᱹᱨ ᱢᱮᱭᱟᱞᱮ", ᱚᱱᱮ ᱚᱱᱠᱟᱱ ᱠᱟᱛᱷᱟ ᱠᱚᱢ ᱦᱚᱭᱛᱳᱢ ᱞᱟᱹᱭ ᱟᱫᱮᱭᱟ᱾ ᱛᱚᱠᱷᱚᱱ ᱩᱱᱤ ᱪᱤᱠᱟᱹ? ᱩᱱᱤ ᱢᱟ ᱚᱞᱨᱮᱰᱤ ᱟᱹᱲᱤᱥᱚᱜᱼᱟᱭ, ᱨᱟᱹᱜᱤᱜᱼᱟᱭ᱾ ᱛᱚ ᱚᱱᱟᱜᱮ ᱥᱤᱵᱤᱞ ᱥᱤᱵᱤᱞ ᱠᱟᱛᱷᱟ ᱛᱮᱢ ᱡᱩᱫᱤᱢ ᱢᱮᱱᱟᱭᱟ, "ᱮᱭ ᱵᱚᱭᱦᱟ, ᱚᱱᱟ ᱠᱚᱫᱚ ᱵᱟᱵᱚ ᱯᱟᱞᱟᱣᱟ ᱟᱵᱚ, ᱟᱢ ᱢᱟ ᱱᱤᱛᱚᱜ ᱡᱩᱫᱤ ᱟᱢ ᱵᱟᱝ ᱯᱷᱟᱲᱟ ᱟᱠᱟᱱᱟᱢ, ᱛᱟᱦᱚᱞᱮ ᱟᱢ ᱥᱤᱠᱷᱱᱟᱹᱛᱚᱜ ᱢᱮ, ᱪᱮᱫ ᱠᱟ ᱚᱱᱟ ᱫᱚ ᱚᱠᱟ ᱠᱷᱚᱱ ᱦᱮᱡ ᱮᱱᱟ᱾ ᱟᱨ ᱡᱩᱫᱤ ᱟᱢ ᱯᱷᱟᱲᱟᱢ ᱵᱟᱰᱟᱭ ᱠᱷᱟᱱ, ᱛᱟᱦᱚᱞᱮ ᱟᱢ ᱱᱚᱰᱮ ᱵᱩᱡᱷᱟᱹᱣ ᱢᱮ, ᱟᱢ ᱚᱱᱟ ᱨᱮᱱᱟᱜ ᱦᱤᱥᱴᱨᱤ ᱧᱮᱞ ᱢᱮ, ᱤᱱᱰᱤᱭᱟ ᱨᱮᱱᱟᱜ, ᱟᱵᱚ ᱥᱳᱥᱟᱭᱴᱤ ᱨᱮ ᱚᱱᱟ ᱛᱤᱥ ᱠᱷᱚᱱᱟᱜ ᱯᱟᱞᱟᱣ ᱟᱹᱜᱩ ᱠᱟᱫᱟ ᱠᱚ, ᱡᱟᱦᱟᱸ ᱛᱤᱥ ᱟᱢ ᱧᱮᱞ ᱠᱟᱫᱟᱢ? ᱟᱵᱚ ᱦᱟᱯᱲᱟᱢ ᱠᱚ ᱡᱟᱦᱟᱸᱭ ᱢᱮᱱᱟᱜ ᱠᱚᱣᱟ, ᱩᱱᱠᱩ ᱠᱚ ᱯᱟᱞᱟᱣ ᱟᱹᱜᱩ ᱠᱟᱫᱟ ᱠᱚ ᱥᱮ ᱱᱤᱛᱚᱜ ᱯᱟᱞᱟᱣ ᱫᱟᱠᱚ? ᱚᱱᱟ ᱪᱮᱫᱟᱜ ᱟᱵᱚ, ᱟᱢ ᱪᱮᱫᱟᱜ ᱮᱢ ᱯᱟᱞᱟᱣ ᱮᱫᱟ?" ᱛᱟᱦᱚᱞᱮ ᱚᱱᱟ ᱟᱡ ᱵᱚ ᱢᱮᱱ ᱫᱟᱲᱮᱭᱟᱭᱟ, ᱚᱱᱟ ᱞᱟᱹᱭ ᱫᱟᱲᱮᱭᱟᱭᱟ ᱵᱚ᱾ ᱛᱟᱨᱯᱚᱨᱮ ᱩᱱᱤ ᱱᱚᱰᱮ ᱠᱷᱚᱱᱟᱜ ᱪᱤᱠᱟᱹᱛᱮ ᱟᱹᱭᱩᱨ ᱟᱹᱜᱩ ᱫᱟᱲᱮᱭᱟᱭᱟ ᱵᱚ, ᱚᱱᱟ ᱦᱚᱸ ᱟᱵᱚ ᱠᱳᱥᱤᱥ ᱫᱟᱲᱮᱭᱟᱜᱼᱟ ᱵᱚ ᱥᱮ ᱴᱨᱟᱭ ᱫᱟᱲᱮᱭᱟᱜᱼᱟ ᱵᱚ, ᱩᱱᱤ ᱡᱟᱛᱮ ᱟᱵᱚᱣᱟᱜ ᱥᱳᱥᱟᱭᱴᱤ ᱥᱮᱫ ᱨᱩᱣᱟᱹᱲ ᱦᱤᱡᱩᱜ ᱢᱟᱭ᱾ ᱚᱱᱠᱟᱜᱮ ᱡᱩᱫᱤ ᱱᱤᱛᱚᱜ ᱡᱩᱫᱤ ᱟᱵᱚᱣᱟᱜ ᱥᱳᱥᱟᱭᱴᱤ ᱠᱷᱚᱱ ᱢᱤᱫᱴᱤᱝ ᱦᱚᱲ ᱡᱩᱫᱤ ᱮᱴᱟᱜ ᱡᱟᱹᱛᱤ ᱠᱚ ᱥᱮᱫ ᱥᱮᱱᱚᱜᱼᱟᱭ, ᱛᱚ ᱟᱵᱚᱣᱟᱜ ᱥᱳᱥᱟᱭᱴᱤ ᱨᱮᱱ ᱥᱮ ᱟᱵᱚᱣᱟᱜ ᱥᱚᱢᱟᱡᱽ ᱨᱮᱱ ᱜᱮ ᱢᱤᱢᱤᱫᱴᱟᱝ ᱱᱚᱝᱠᱟ ᱥᱮᱱ ᱥᱮᱱᱛᱮ, ᱩᱱᱤ ᱡᱟᱦᱟᱸᱭ ᱪᱟᱞᱟᱣᱮᱱᱟᱭ, ᱩᱱᱤ ᱧᱮᱞ ᱧᱮᱞᱛᱮ ᱟᱨᱚ ᱟᱹᱰᱤᱜᱟᱱ ᱦᱚᱲ ᱩᱱᱤ ᱯᱷᱚᱞᱳ ᱠᱟᱭᱟ ᱠᱚ, ᱩᱱᱤ ᱞᱮᱠᱟᱜᱮ ᱟᱨᱚ ᱟᱹᱰᱤ ᱟᱭᱢᱟ ᱦᱚᱲ ᱱᱚᱝᱠᱟ ᱜᱮ ᱥᱮᱱᱚᱜ ᱟᱠᱚ᱾ ᱛᱚ ᱚᱱᱮ ᱚᱱᱟ ᱠᱚ ᱡᱟᱛᱮ ᱟᱞᱚ ᱦᱩᱭᱩᱜ ᱢᱟ, ᱚᱱᱟ ᱠᱷᱟᱹᱛᱤᱨ ᱛᱮ ᱩᱱᱤ ᱟᱵᱚ ᱪᱤᱠᱟᱹᱛᱮ ᱨᱩᱣᱟᱹᱲ ᱟᱹᱜᱩᱭᱟᱵᱚ ᱟᱵᱚᱣᱟᱜ ᱥᱚᱢᱟᱡᱽ ᱨᱮ, ᱚᱱᱟᱜᱮ ᱟᱵᱚ ᱠᱩᱨᱩᱢᱩᱴᱩ ᱪᱷᱩᱴᱟᱹᱜ ᱟᱵᱚ᱾